ᱟᱹᱫᱤᱵᱟᱹᱥᱤ ᱥᱟᱱᱛᱟᱞ ᱯᱟᱹᱴᱷᱩᱣᱟᱹ ᱠᱚᱣᱟᱜ ᱠᱮᱨᱤᱭᱟᱨ ᱠᱟᱣᱩᱱᱥᱮᱞᱤᱝ ᱦᱩᱭ ᱥᱟᱹᱛ ᱮᱱᱟ ᱣᱮᱥᱴ ᱵᱮᱝᱜᱚᱞ ᱯᱚᱱᱚᱛ ᱢᱟᱞᱫᱟ ᱡᱮᱞᱟ ᱨᱮᱱᱟᱜ ᱦᱟᱵᱤᱵᱽᱯᱩᱨ ᱵᱞᱚᱠ ᱨᱮᱱᱟᱜ ᱡᱤᱛᱩ ᱢᱚᱧᱪ ᱨᱮ᱾ ᱟᱨ ᱱᱚᱣᱟ ᱠᱮᱨᱤᱭᱟᱨ ᱠᱟᱣᱩᱱᱥᱮᱞᱤᱝ ᱟᱠᱷᱲᱟ ᱩᱨᱟᱹᱞ ᱞᱮᱫᱟ ᱠᱚ ᱦᱟᱵᱤᱵᱽᱯᱩᱨ BDO ᱟᱨ IC ᱯᱟᱦᱴᱟ ᱠᱷᱚᱱ᱾ ᱥᱮᱴᱮᱨ ᱨᱮᱠᱚ ᱛᱟᱦᱮᱸ ᱠᱟᱱᱟ ᱰᱚᱠᱴᱚᱨ ᱨᱚᱢᱮᱥ ᱠᱤᱥᱠᱩ, ᱤᱧᱡᱤᱱᱤᱭᱟᱨ ᱚᱥᱳᱠ ᱠᱩᱢᱟᱨ ᱴᱩᱰᱩ, ᱥᱚᱢᱟᱡᱽ ᱥᱩᱥᱟᱹᱨᱤᱭᱟᱹ ᱵᱟᱯᱤ ᱥᱚᱨᱮᱱ ᱥᱟᱶᱛᱮ ᱟᱹᱰᱤᱜᱟᱱ ᱢᱟᱹᱱᱟᱱ ᱜᱚᱢᱠᱮ ᱟᱨ ᱟᱹᱢᱟᱹᱞᱤᱭᱟᱹ ᱠᱚ᱾ ᱮᱠᱷᱚᱱ ᱡᱮᱢᱚᱱ ᱵᱤᱵᱷᱤᱱᱱᱚ ᱨᱚᱠᱚᱢ ᱥᱚᱨᱠᱟᱨᱤ ᱥᱠᱤᱢ ᱠᱚ ᱢᱮᱱᱟᱜᱼᱟ, ᱡᱮᱢᱚᱱ NSDC ᱢᱮᱱᱟᱜᱼᱟ, PMKVY ᱢᱮᱱᱟᱜᱼᱟ᱾ ᱱᱚᱜᱼᱚ ᱱᱟ ᱠᱚᱨᱮ ᱡᱩᱫᱤ ᱵᱮᱥᱤᱨ ᱵᱷᱟᱜᱽ ᱠᱷᱮᱛᱨᱮ ᱟᱵᱚ ᱟᱹᱫᱤᱵᱟᱹᱥᱤ ᱜᱤᱫᱽᱨᱟᱹ ᱠᱚᱫᱚ ᱯᱨᱚᱛᱷᱚᱢ ᱠᱚ ᱵᱷᱚᱨᱛᱤᱜ ᱟᱠᱚ, ᱵᱷᱚᱨᱛᱤ ᱠᱟᱛᱮ ᱠᱤᱪᱷᱩ ᱫᱤᱱ ᱫᱩ ᱮᱠᱴᱤ ᱠᱞᱟᱥ ᱟᱠᱚ, ᱛᱟᱨᱯᱚᱨ ᱠᱷᱚᱱ ᱫᱚ ᱢᱚᱴᱟᱢᱩᱴᱤ ᱵᱟᱠᱚ ᱦᱤᱡᱩᱜ ᱟᱠᱚ᱾ ᱱᱚᱣᱟ ᱠᱚ ᱠᱳᱨᱥ ᱨᱮ ᱮᱢᱱᱤ ᱛᱮᱜᱮ ᱯᱨᱟᱭ 70% ᱯᱞᱮᱥᱢᱮᱱᱴ ᱵᱮᱯᱟᱨ ᱢᱮᱱᱟᱜᱼᱟ, ᱢᱟᱱᱮ ᱪᱟᱹᱠᱨᱤ ᱡᱮᱢᱚᱱ ᱡᱮᱢᱚᱱ ᱡᱳᱜᱽᱜᱚᱛᱟ ᱛᱟᱠᱚ ᱚᱱᱠᱟ ᱫᱚ ᱵᱤᱵᱷᱤᱱᱱᱚ ᱡᱟᱭᱜᱟ ᱯᱞᱮᱥ ᱮᱢ ᱜᱟᱱᱚᱜᱼᱟ᱾ ᱦᱮᱸ, ᱟᱨ ᱦᱮᱞᱛᱷ ᱮᱨ ᱠᱷᱮᱛᱨᱮ ᱫᱚ ᱟᱢ ᱫᱚ ᱦᱩᱭᱩᱜ ᱠᱟᱱᱟ ᱦᱤᱭᱩᱡᱽ ᱯᱚᱨᱤᱢᱟᱱ ᱵᱷᱮᱠᱮᱱᱥᱤ ᱢᱮᱱᱟᱜᱼᱟ, ᱡᱟᱦᱟᱸ ᱨᱮ ᱡᱩᱫᱤ ᱴᱨᱮᱱᱤᱝ ᱛᱟᱦᱮᱱ ᱛᱟᱠᱚᱣᱟ ᱫᱩᱲᱩᱵ ᱠᱟᱛᱮ ᱫᱚ ᱵᱟᱠᱚ ᱛᱟᱦᱮᱱᱟ, ᱠᱤᱱᱛᱩ ᱴᱨᱮᱱᱤᱝ ᱠᱷᱮᱛᱨᱮ ᱜᱮ ᱠᱳᱨᱥ ᱜᱮ ᱵᱟᱠᱚ ᱠᱚᱢᱯᱞᱤᱴ ᱛᱟᱵᱚᱱᱟ, ᱱᱚᱣᱟ ᱜᱮ ᱢᱤᱫᱴᱟᱝ ᱚᱥᱩᱵᱤᱫᱷᱟ᱾ ᱚᱱᱟ ᱦᱚᱛᱮᱡ ᱛᱮ ᱱᱚᱰᱮᱱᱟᱜ ᱴᱨᱮᱱᱤᱝ ᱥᱮᱱᱴᱟᱨ ᱡᱩᱫᱤ ᱪᱟᱹᱞᱩᱜᱼᱟ, ᱛᱟᱦᱚᱞᱮ ᱚᱱᱟᱜᱮ ᱢᱤᱫᱴᱟᱝ ᱥᱚᱨᱛᱚ ᱤᱧᱤᱧ ᱞᱟᱹᱭ ᱠᱮᱫᱟ ᱡᱮ ᱡᱮᱦᱮᱛᱩ ᱵᱮᱥᱤᱨ ᱵᱷᱟᱜᱽ ᱠᱳᱨᱥ ᱠᱚᱫᱚ ᱵᱤᱱᱟᱹ ᱯᱚᱭᱥᱟ ᱛᱮᱜᱮ ᱯᱟᱲᱦᱟᱣ ᱦᱚᱪᱚ ᱠᱚ ᱦᱩᱭᱩᱜᱼᱟ, ᱛᱚ ᱥᱮ ᱥᱟᱢᱟᱱᱱᱚ ᱦᱚᱭᱛᱳ ᱱᱟᱢ ᱢᱟᱛᱨᱚ ᱢᱤᱫᱴᱟᱝ ᱨᱮᱡᱤᱥᱴᱨᱮᱥᱚᱱ ᱯᱷᱤ ᱛᱮ, ᱠᱤᱱᱛᱩ ᱚᱨᱫᱷᱮᱠ ᱨᱟᱥᱛᱟ ᱨᱮ ᱡᱩᱫᱤ ᱠᱚ ᱫᱟᱹᱲ ᱵᱟᱹᱜᱤᱭᱟᱜᱼᱟ, ᱛᱟᱦᱚᱞᱮ ᱢᱤᱱᱤᱢᱟᱢ ᱢᱤᱫᱴᱟᱝ ᱠᱚᱢᱯᱮᱱᱥᱮᱥᱚᱱ ᱴᱟᱠᱟ ᱮᱢ ᱦᱩᱭᱩᱜ ᱛᱟᱠᱚᱣᱟ᱾ ᱡᱮ ᱵᱤᱵᱷᱤᱱᱱᱚ ᱨᱚᱠᱚᱢ ᱠᱷᱮᱛᱨᱚ ᱢᱮᱱᱟᱜᱼᱟ, ᱚᱱᱟ ᱨᱮᱠᱚ ᱞᱟᱦᱟ ᱫᱟᱲᱮᱜ᱾ ᱱᱚᱰᱮ ᱛᱮᱦᱮᱧ ᱵᱞᱚᱠ ᱨᱮᱱ ᱡᱚᱛᱚ ᱨᱚᱠᱚᱢ ᱚᱯᱷᱤᱥᱟᱨ ᱠᱚ ᱥᱮᱴᱮᱨ ᱠᱚ ᱛᱟᱦᱮᱸ ᱠᱟᱱᱟ᱾ ᱟᱵᱚ ᱱᱚᱰᱮ ᱥᱟᱱᱟᱢ ᱮᱠᱡᱤᱠᱤᱭᱩᱴᱤᱵᱷ ᱛᱷᱮᱠᱮ ᱥᱩᱨᱩ ᱠᱚᱨᱮ ᱵᱤᱵᱷᱤᱱᱱᱚ ᱨᱚᱠᱚᱢ ᱠᱚ ᱛᱟᱦᱮᱸ ᱠᱟᱱᱟ᱾ ᱛᱚ ᱟᱹᱰᱤ ᱠᱩᱥᱤ ᱵᱩᱡᱷᱟᱹᱣ ᱮᱱᱟ᱾ ᱟᱜᱟᱢᱤ ᱫᱤᱱ ᱨᱮ ᱱᱚᱰᱮ SP ᱥᱟᱦᱮᱵᱽ, DM ᱥᱟᱦᱮᱵᱽ ᱦᱚᱸ ᱱᱩᱠᱩ ᱟᱹᱰᱤ ᱤᱱᱴᱟᱨᱮᱥᱴᱮᱰ ᱢᱮᱱᱟᱜ ᱠᱚᱣᱟ ᱱᱚᱣᱟ ᱵᱮᱯᱟᱨ ᱛᱮ᱾ ᱠᱤᱱᱛᱩ ᱡᱚᱛᱚ ᱠᱷᱚᱡ ᱡᱟᱦᱟᱸ ᱟᱥᱟ ᱞᱮᱱᱟ, ᱛᱮᱦᱮᱧ ᱱᱚᱰᱮ 150 ᱴᱤ ᱠᱷᱚᱡ ᱡᱟᱹᱥᱛᱤ ᱜᱤᱫᱽᱨᱟᱹ ᱠᱚ ᱡᱟᱣᱨᱟ ᱞᱮᱱᱟ᱾ ᱛᱚ ᱟᱥᱟ ᱛᱟᱦᱮᱸ ᱠᱟᱱᱟ ᱡᱮ 100 ᱜᱟᱱ ᱜᱮ ᱦᱟᱸᱜ ST ᱜᱤᱫᱽᱨᱟᱹ ᱠᱚ ᱡᱟᱣᱨᱟᱜᱼᱟ᱾ ᱛᱚ ᱱᱚᱰᱮ ᱫᱚ ᱧᱮᱞᱚᱜ ᱠᱟᱱᱟ ᱡᱮ 150 ᱢᱚᱫᱽᱫᱷᱮ ᱨᱮ 130 ᱡᱚᱱ ᱜᱮ ᱯᱨᱟᱭ ᱥᱮᱡ ᱮᱴᱟᱜ ᱵᱤᱵᱷᱤᱱᱱᱚ ᱡᱟᱹᱛᱤ ᱢᱮᱱᱟᱜ ᱠᱚᱣᱟ᱾ ᱟᱨ ᱟᱵᱚ ᱦᱚᱲ ᱫᱚ ST ᱫᱚ 20 ᱡᱚᱱ ᱜᱟᱱ ᱜᱮ ᱢᱮᱱᱟᱜ ᱠᱚᱣᱟ, 20 ᱛᱷᱮᱠᱮ 25 ᱡᱚᱱ᱾ ᱛᱚ ᱦᱚᱸᱜᱼᱚ ᱱᱚᱣᱟ ᱜᱮ ᱢᱤᱫᱴᱮᱡ ᱠᱟᱛᱷᱟ ᱫᱚ ᱦᱩᱭᱩᱜ ᱠᱟᱱᱟ ᱡᱮ ᱟᱵᱚ ᱢᱟ ᱯᱟᱭᱥᱟ ᱛᱮᱢᱟ ᱵᱟᱵᱚᱱ ᱠᱚᱨᱟᱣ ᱫᱟᱲᱮᱭᱟᱜ ᱠᱟᱱ, ᱛᱚ ᱥᱚᱨᱠᱟᱨ ᱡᱚᱠᱷᱚᱱ ᱥᱮ ᱡᱟᱦᱟᱸᱭ ᱡᱚᱠᱷᱚᱱ ᱟᱢᱮ ᱜᱚᱲᱚᱣᱟᱢ ᱠᱟᱱᱟ, ᱛᱚᱠᱷᱚᱱ ᱪᱮᱫᱟᱜ ᱵᱟᱵᱚᱱ ᱦᱟᱛᱟᱣ ᱫᱟᱲᱮᱭᱟᱜ ᱠᱟᱱᱟ? ᱱᱚᱰᱮ ᱢᱤᱫᱴᱮᱡ ᱦᱟᱸᱜ ᱯᱨᱚᱥᱱᱚ ᱫᱟᱲᱟᱵ ᱠᱟᱱᱟ ᱡᱮ ᱠᱟᱛᱷᱟ ᱡᱟᱦᱟᱸ ᱛᱤᱸᱜᱩᱜ ᱠᱟᱱᱟ ᱡᱮ ᱛᱟᱭᱱᱚᱢ ᱫᱚ ᱵᱟᱝ, ᱯᱟᱥᱮᱡ ᱠᱚ ᱛᱟᱭᱱᱚᱢ ᱟᱠᱟᱫ, ᱟᱵᱚ ᱛᱮᱜᱮ ᱵᱚᱱ ᱛᱟᱭᱱᱚᱢ ᱟᱠᱟᱱᱟ᱾ ᱛᱚ ᱡᱟᱭᱦᱳᱠ, ᱟᱥᱟᱜ ᱠᱟᱹᱱᱟᱹᱧ ᱦᱚᱸ ᱵᱟᱹᱭ ᱵᱟᱹᱭ ᱛᱮᱠᱚ ᱵᱩᱡᱷᱟᱹᱣ ᱛᱟᱵᱚᱱ ᱢᱟ᱾ ᱟᱨ ᱟᱜᱟᱢᱤ ᱫᱤᱱ ᱨᱮ ᱱᱚᱰᱮ ᱠᱷᱚᱡ ᱠᱚᱱᱴᱤᱱᱤᱭᱩ ᱪᱟᱞᱟᱜᱼᱟ, ᱱᱚᱰᱮ ᱠᱷᱚᱡ ᱡᱟᱛᱮ ᱟᱭᱢᱟ ᱜᱤᱫᱽᱨᱟᱹ ᱠᱟᱹᱢᱤ ᱠᱚ ᱧᱟᱢ ᱛᱟᱵᱚᱱ, ᱱᱚᱣᱟ ᱟᱥ ᱫᱚᱦᱚ ᱠᱟᱛᱮ᱾